ᱤᱥᱚᱨᱟᱜ ᱢᱚᱱᱫᱤᱨ ᱠᱟᱱ ᱠᱷᱟᱡ ᱮᱢ, ᱛᱚ ᱪᱮᱫ ᱞᱮᱠᱟ ᱥᱟᱯᱷᱟ ᱥᱟᱹᱯᱷᱤ ᱛᱟᱦᱮᱱ ᱡᱟᱹᱨᱩᱲᱟ, ᱱᱤᱭᱟᱹ ᱢᱤᱫᱴᱮᱡ᱾ ᱟᱨ ᱠᱟᱛᱷᱟ ᱱᱚᱣᱟ ᱠᱟᱱᱟ ᱵᱚᱞᱮ, ᱛᱮᱦᱮᱧ ᱟᱞᱚᱵᱚᱱ ᱢᱮᱱ ᱢᱟ ᱡᱮ ᱤᱧ ᱫᱚ ᱦᱟᱸᱰᱮᱧ ᱜᱤᱨᱡᱟᱹᱜ ᱠᱟᱱᱟ, ᱱᱚᱰᱮᱧ ᱜᱤᱨᱡᱟᱹᱜ ᱠᱟᱱᱟ, ᱦᱟᱹᱱᱤ ᱫᱚ ᱦᱟᱱᱟ ᱜᱤᱨᱡᱟᱹ ᱨᱮᱱ ᱠᱟᱱᱟ, ᱵᱟᱹᱧ ᱥᱚᱸᱜᱮᱭᱮᱭᱟ, ᱱᱩᱭ ᱫᱚ ᱦᱟᱱᱟ ᱜᱤᱨᱡᱟᱹ ᱨᱮᱱ ᱠᱟᱱᱟ, ᱵᱟᱵᱚᱱ ᱠᱩᱥᱤᱭᱟᱭᱟ, ᱱᱩᱭ ᱫᱚ ᱚᱱᱟ ᱜᱤᱨᱡᱟᱹ ᱨᱮᱱ ᱠᱟᱱᱟᱭ, ᱵᱟᱭ ᱴᱷᱤᱠᱟ᱾ ᱚᱱᱟ ᱛᱮᱫᱚ ᱪᱮᱫ ᱦᱚᱸ ᱵᱟᱝ ᱦᱩᱭᱩᱜᱼᱟ᱾ ᱡᱟᱦᱟᱸᱴᱟᱜ ᱜᱤᱨᱡᱟᱹ ᱨᱮᱜᱮᱢ ᱛᱟᱦᱮᱱ, ᱤᱥᱚᱨᱟᱜ ᱠᱟᱛᱷᱟ ᱡᱩᱫᱤ ᱵᱟᱢ ᱛᱟᱦᱮᱱ ᱠᱟᱱ ᱠᱷᱟᱡ, ᱛᱚᱵᱮ ᱟᱹᱣᱲᱤᱭᱟᱜ ᱜᱮᱭᱟᱢ᱾ ᱟᱨ ᱤᱥᱚᱨᱟᱜ ᱠᱟᱛᱷᱟ ᱨᱮᱢ ᱛᱟᱦᱮᱱ ᱠᱟᱱ ᱠᱷᱟᱡ, ᱟᱢ ᱡᱟᱦᱟᱸᱴᱟᱜ ᱰᱤᱱᱳᱢᱤᱱᱮᱥᱚᱱ ᱨᱮᱱ ᱠᱟᱱ ᱜᱮᱢ, ᱡᱟᱦᱟᱸᱴᱟᱜ ᱜᱤᱨᱡᱟᱹ ᱨᱮᱜᱮᱢ ᱜᱤᱨᱡᱟᱹᱜ ᱠᱟᱱ, ᱡᱟᱦᱟᱸ ᱨᱮᱜᱮᱢ ᱜᱤᱨᱡᱟᱹᱜ ᱠᱟᱱ, ᱡᱩᱫᱤ ᱤᱥᱚᱨᱟᱜ ᱠᱟᱛᱷᱟ ᱨᱮ ᱢᱮᱱᱟᱢ ᱠᱷᱟᱡ, ᱛᱚ ᱟᱢ ᱫᱚᱢ ᱤᱥᱚᱨ ᱨᱮᱱ ᱠᱟᱱᱟ᱾ ᱦᱟᱞᱮᱞᱩᱭᱟ! ᱟᱢ ᱫᱚᱢ ᱤᱥᱚᱨ ᱨᱮᱱ ᱠᱟᱱᱟ, ᱟᱨ ᱵᱟᱠᱷᱟᱡ ᱫᱚ ᱟᱢ ᱫᱚᱢ ᱵᱟᱝ ᱠᱟᱱᱟ ᱫᱩᱞᱟᱹᱲᱤᱭᱟᱹ᱾ ᱮᱱᱛᱮ ᱵᱟᱭᱵᱮᱞ ᱢᱮᱱᱫᱟ, ᱤᱥᱚᱨᱟᱜ ᱚᱱᱟ ᱢᱚᱱᱫᱤᱨ ᱵᱤᱥᱚᱭ ᱛᱮ ᱢᱮᱱᱮᱫ ᱠᱟᱱᱟ ᱵᱚᱞᱮ, ᱪᱮᱫ ᱵᱟᱯᱮ ᱵᱟᱲᱟᱭᱟ ᱤᱥᱚᱨᱟᱜ ᱢᱚᱱᱫᱤᱨ ᱠᱟᱱᱟ ᱯᱮ? ᱡᱟᱦᱟᱸᱭ ᱜᱮ ᱤᱥᱚᱨᱟᱜ, ᱪᱮᱫ ᱞᱮᱠᱟᱛᱮ ᱤᱥᱚᱨᱟᱜ ᱢᱚᱱᱫᱤᱨ ᱵᱚᱱ ᱵᱟᱹᱲᱤᱡ ᱮᱫ ᱠᱟᱱᱟ? ᱚᱱᱮ ᱵᱚᱱ ᱫᱳᱥᱤ ᱵᱟᱲᱟᱜ ᱠᱟᱱ, ᱯᱷᱟᱞᱱᱟ ᱵᱟᱭ ᱴᱷᱤᱠᱟ, ᱚᱱᱮᱢ ᱡᱷᱚᱜᱽᱲᱟᱜ ᱠᱟᱱ, ᱦᱟᱹᱱᱤ ᱵᱟᱭ ᱴᱷᱤᱠᱟ᱾ ᱚᱱᱟ ᱠᱚᱫᱚ ᱟᱞᱚᱭᱮᱢ ᱦᱩᱫᱤᱥ ᱵᱟᱲᱟᱭᱟ᱾ ᱟᱢ ᱫᱚ ᱤᱥᱚᱨ ᱞᱟᱹᱜᱤᱫ ᱛᱮ ᱢᱚᱡᱽ ᱥᱟᱯᱷᱟ ᱥᱟᱲᱟ ᱛᱟᱦᱮᱱ ᱢᱮ᱾ ᱪᱮᱫ ᱞᱮᱠᱟᱛᱮ ᱵᱟᱹᱲᱤᱡᱚᱜ ᱠᱟᱱᱟ? ᱛᱤᱱ ᱨᱮᱵᱚᱱ ᱡᱷᱚᱜᱽᱲᱟᱜ ᱠᱟᱱᱟ, ᱩᱱ ᱨᱮᱜᱮ ᱟᱢ ᱫᱚ ᱤᱥᱚᱨᱟᱜ ᱢᱚᱱᱫᱤᱨᱮᱢ ᱵᱟᱹᱲᱤᱡ ᱮᱫ ᱠᱟᱱᱟ᱾ ᱛᱤᱱ ᱨᱮ ᱯᱟᱹᱣᱨᱟᱹᱢ ᱧᱩᱭᱮᱫ ᱠᱟᱱᱟ, ᱩᱱ ᱨᱮᱜᱮ ᱤᱥᱚᱨᱟᱜ ᱢᱚᱱᱫᱤᱨᱮᱢ ᱵᱟᱹᱲᱤᱡ ᱮᱫ ᱠᱟᱱᱟ᱾ ᱫᱩᱞᱟᱹᱲᱤᱭᱟᱹ, ᱤᱥᱟᱹᱭ ᱫᱩᱞᱟᱹᱲᱤᱭᱟᱹ ᱵᱚᱭᱦᱟ ᱢᱤᱥᱨᱟ ᱠᱚ ᱞᱟᱹᱜᱤᱫ ᱤᱧ ᱨᱚᱲᱮᱫ ᱠᱟᱱ ᱛᱟᱵᱚᱱᱟ᱾ ᱚᱠᱚᱭ ᱫᱚ ᱡᱤᱥᱩ ᱢᱟᱹᱥᱤ ᱛᱟᱭᱚᱢ ᱛᱮᱵᱚᱱ ᱪᱟᱞᱟᱜ ᱠᱟᱱ, ᱚᱱᱮ ᱚᱠᱚᱭ ᱫᱚ ᱯᱨᱚᱵᱷᱩ ᱵᱚᱱ ᱥᱮᱵᱟᱣᱟᱭ ᱠᱟᱱ, ᱚᱱᱮ ᱚᱠᱚᱭ ᱫᱚ ᱡᱤᱣᱮᱫ ᱤᱥᱚᱨ ᱵᱚᱱ ᱥᱮᱵᱟᱣᱟᱭ ᱠᱟᱱ, ᱟᱵᱚ ᱥᱟᱱᱟᱢ ᱠᱚ ᱞᱟᱹᱜᱤᱫ ᱛᱮ ᱱᱚᱣᱟ ᱢᱤᱫᱴᱮᱱ ᱚᱱᱠᱟᱱ ᱥᱟᱸᱫᱮᱥ ᱠᱟᱱᱟ ᱢᱮᱱᱛᱮ ᱵᱚᱞᱮ ᱛᱮᱦᱮᱧ ᱪᱮᱫ ᱞᱮᱠᱟᱛᱮ ᱢᱚᱱᱫᱤᱨ ᱵᱟᱹᱲᱤᱡᱚᱜ ᱠᱟᱱᱟ᱾ ᱛᱤᱱ ᱨᱮ ᱟᱢ ᱫᱚ ᱢᱤᱫ ᱦᱚᱲ ᱵᱟᱢ ᱤᱠᱟᱹ ᱠᱟᱭ ᱠᱟᱱᱟ, ᱟᱫᱚ ᱚᱱᱮ ᱛᱤᱱ ᱨᱮ ᱢᱤᱫ ᱦᱚᱲ ᱵᱟᱢ, ᱛᱤᱱ ᱨᱮ ᱟᱢ ᱫᱚ ᱪᱮᱫ ᱞᱮᱠᱟᱱᱟᱜ ᱪᱚ ᱵᱟᱹᱲᱤᱡ ᱮᱢ ᱪᱤᱠᱟᱹᱭᱮᱫ ᱠᱟᱱᱟ, ᱩᱱ ᱨᱮᱜᱮ ᱚᱱᱮ ᱚᱱᱟ ᱵᱟᱹᱲᱤᱡᱚᱜ ᱠᱟᱱᱟ᱾ ᱩᱱ ᱨᱮᱜᱮ ᱚᱱᱮ ᱤᱥᱚᱨ ᱚᱠᱟᱨᱮ ᱛᱟᱦᱮᱱ ᱥᱟᱱᱟᱭᱮᱫᱮ ᱠᱟᱱ, ᱵᱟᱭ ᱛᱟᱦᱮᱱ ᱫᱚ ᱱᱚᱣᱟ ᱤᱭᱟᱹ ᱛᱮᱜᱮ ᱵᱟᱭ ᱛᱟᱦᱮᱱ ᱠᱟᱱᱟ, ᱚᱱᱮ ᱟᱢ ᱡᱮ ᱩᱱᱤ ᱢᱤᱫ ᱦᱚᱲ ᱵᱟᱢ ᱤᱠᱟᱹ ᱠᱟᱭ ᱠᱟᱱ, ᱱᱚᱣᱟ ᱤᱭᱟᱹ ᱛᱮᱜᱮ ᱤᱥᱚᱨ ᱫᱚ ᱟᱢ ᱴᱷᱮᱱ ᱵᱟᱭ ᱦᱤᱡᱩᱜᱼᱟ᱾ ᱚᱱᱮ ᱡᱮ ᱟᱢ ᱩᱱᱤ ᱛᱩᱞᱩᱡ ᱵᱮᱥᱩᱞᱩᱠ ᱢᱮᱱᱟᱢ᱾ ᱦᱟᱞᱮᱞᱩᱭᱟ᱾ ᱛᱤᱱ ᱨᱮ ᱟᱢ ᱩᱱᱤ ᱛᱩᱞᱩᱡ ᱮᱢ ᱡᱚᱲᱟᱜᱼᱟ, ᱛᱤᱱ ᱨᱮ ᱟᱢ ᱩᱱᱤ ᱛᱩᱞᱩᱡ ᱮᱢ, ᱩᱱᱤᱢ ᱫᱟᱭᱟᱣᱟᱭᱟ, ᱛᱤᱱ ᱨᱮ ᱩᱱᱤᱢ ᱤᱠᱟᱹ ᱠᱟᱭᱟ, ᱛᱤᱱ ᱨᱮ ᱟᱢ ᱫᱚ ᱵᱟᱹᱲᱤᱡᱟᱜ ᱠᱷᱚᱡ ᱥᱟᱲ ᱠᱟᱭᱮᱢ ᱛᱟᱦᱮᱱᱟ, ᱛᱚ ᱤᱥᱚᱨᱟᱜ ᱢᱚᱱᱫᱤᱨ ᱫᱚ ᱥᱚᱱᱚᱛᱮᱢ ᱫᱚᱦᱚᱭᱮᱫ ᱠᱟᱱᱟ᱾ ᱦᱟᱞᱮᱞᱩᱭᱟ᱾ ᱛᱤᱱ ᱨᱮᱢ ᱤᱠᱟᱹ ᱠᱟᱭ ᱠᱟᱱᱟ, ᱥᱚᱱᱚᱛᱚᱜ ᱠᱟᱱᱟᱢ᱾ ᱦᱟᱞᱮᱞᱩᱭᱟ᱾ ᱛᱤᱱ ᱨᱮᱢ ᱫᱟᱭᱟᱣᱟᱭ ᱠᱟᱱᱟ, ᱥᱚᱱᱚᱛᱚᱜ ᱠᱟᱱᱟᱢ᱾ ᱛᱤᱱ ᱨᱮ ᱤᱥᱚᱨᱮᱢ ᱵᱚᱛᱚᱨᱟᱭ ᱠᱟᱱᱟ, ᱢᱚᱱᱫᱤᱨᱮᱢ ᱨᱟᱹᱠᱷᱤ ᱡᱚᱜᱟᱣᱮᱫ ᱠᱟᱱᱟ᱾ ᱦᱟᱞᱮᱞᱩᱭᱟ᱾ ᱚᱱᱮ ᱚᱱᱠᱟᱱ ᱢᱚᱱᱫᱤᱨ ᱤᱥᱚᱨ ᱵᱟᱵᱟ ᱫᱚᱭ ᱠᱷᱚᱡᱽ ᱠᱟᱱᱟ᱾ ᱫᱩᱞᱟᱹᱲᱤᱭᱟᱹ ᱠᱚ, ᱵᱟᱹᱲᱛᱤ ᱠᱟᱛᱷᱟ ᱵᱟᱹᱧ ᱞᱟᱹᱭᱮᱫ ᱠᱟᱱᱟ᱾ ᱫᱮᱞᱟ ᱵᱚᱱ ᱛᱮᱦᱮᱧ ᱵᱚᱱ ᱟᱸᱡᱚᱢ ᱠᱮᱫᱟ ᱵᱤᱥᱮᱥ ᱠᱟᱭᱛᱮ ᱢᱚᱱᱫᱤᱨ ᱵᱤᱥᱚᱭ ᱛᱮ᱾ ᱢᱚᱱᱫᱤᱨ ᱫᱚ ᱟᱵᱚ ᱠᱟᱱᱟ ᱵᱚᱱ, ᱚᱱᱮ ᱚᱠᱟᱴᱟᱜ ᱫᱚ ᱤᱥᱚᱨ ᱜᱤᱨᱟᱹᱵᱟᱥ ᱟᱠᱟᱭ ᱛᱟᱦᱮᱱ ᱥᱟᱱᱟᱭᱮᱫᱮ ᱠᱟᱱᱟ᱾ ᱟᱨ ᱟᱞᱚᱵᱚᱱ ᱫᱳᱥ ᱢᱟ ᱢᱮᱱᱛᱮ ᱦᱟᱱᱟ ᱫᱮ ᱜᱤᱨᱡᱟᱹ ᱚᱲᱟᱜ ᱨᱮᱱ ᱠᱟᱱᱟᱭ, ᱦᱟᱱᱟ ᱜᱤᱨᱡᱟᱹ ᱨᱮᱱ ᱠᱟᱱᱟᱭ, ᱱᱚᱣᱟ ᱜᱤᱨᱡᱟᱹ ᱨᱮᱱ ᱠᱟᱱᱟᱭ, ᱚᱱᱟ ᱛᱮᱫᱚ ᱪᱮᱫ ᱦᱚᱸ ᱵᱟᱝ ᱦᱩᱭᱩᱜᱼᱟ᱾ ᱡᱟᱦᱟᱸᱴᱟᱜ ᱜᱤᱨᱡᱟᱹ ᱨᱮᱱ ᱠᱟᱱ ᱜᱮ, ᱤᱥᱚᱨᱟᱜ ᱠᱟᱛᱷᱟ ᱨᱮ ᱵᱟᱢ ᱛᱟᱦᱮᱱ ᱠᱟᱱ ᱠᱷᱟᱡ, ᱟᱢ ᱜᱤᱨᱡᱟᱹ ᱠᱟᱛᱮᱫ ᱡᱟᱦᱟᱱ ᱯᱷᱟᱭᱫᱟ ᱵᱟᱹᱱᱩᱜ ᱛᱟᱢᱟ᱾ ᱟᱥᱚᱞ ᱠᱟᱛᱷᱟ ᱠᱟᱱᱟ, ᱡᱟᱦᱟᱸ ᱨᱮᱜᱮᱢ ᱜᱤᱨᱡᱟᱹᱜ ᱠᱟᱱ, ᱯᱟᱹᱦᱤᱞ ᱵᱤᱥᱚᱭ ᱠᱟᱱᱟ, ᱜᱤᱨᱡᱟᱹᱜ ᱢᱮ, ᱢᱮᱱᱠᱷᱟᱱ ᱤᱥᱚᱨᱟᱜ ᱠᱟᱛᱷᱟ ᱨᱮ ᱛᱟᱲᱟᱢ ᱢᱮ᱾ ᱜᱤᱨᱡᱟᱹ ᱚᱲᱟᱜ ᱫᱚ, ᱰᱤᱱᱳᱢᱤᱱᱮᱥᱚᱱ ᱫᱚ ᱥᱮᱨᱢᱟ ᱨᱟᱡᱽ ᱵᱟᱭ ᱮᱢᱟᱢᱟ᱾ ᱟᱢ ᱡᱮ ᱦᱟᱱᱟᱨᱮᱢ ᱜᱤᱨᱡᱟᱹᱜ ᱠᱟᱱᱛᱮ ᱡᱟᱭᱡᱩᱜᱽ ᱡᱤᱭᱚᱱᱮᱢ ᱧᱟᱢ, ᱚᱱᱠᱟᱱᱟᱜ ᱫᱚ ᱠᱟᱛᱷᱟ ᱵᱟᱝ ᱚᱞ ᱟᱠᱟᱱᱟ᱾ ᱟᱢ ᱤᱥᱚᱨᱟᱜ ᱠᱟᱛᱷᱟ ᱨᱮᱢ ᱛᱟᱲᱟᱢᱮᱫ ᱠᱟᱱ ᱠᱷᱟᱡ, ᱟᱢ ᱤᱥᱚᱨᱮᱢ ᱵᱚᱛᱚᱨᱟᱭ ᱠᱟᱱ ᱠᱷᱟᱡ, ᱛᱚᱵᱮ ᱟᱢ ᱞᱟᱹᱜᱤᱫ ᱫᱚ ᱡᱟᱭᱡᱩᱜᱽ ᱡᱤᱭᱚᱱ ᱥᱮ ᱚᱠᱟᱴᱟᱜ ᱟᱸᱥ ᱢᱮᱱᱟᱜ ᱛᱟᱵᱚᱱ, ᱯᱨᱚᱵᱷᱩ ᱤᱧ ᱦᱚᱸ ᱟᱭᱟᱜ ᱨᱟᱡᱽ ᱨᱮ ᱤᱫᱤᱭᱤᱧᱟᱹ, ᱚᱱᱟ ᱫᱚ ᱡᱟᱹᱨᱩᱲᱮᱢ ᱧᱟᱢ ᱜᱮᱭᱟ᱾ ᱦᱟᱞᱮᱞᱩᱭᱟ᱾ ᱛᱚ ᱱᱚᱣᱟ ᱠᱚ ᱠᱟᱛᱷᱟ ᱛᱮ ᱤᱥᱚᱨ ᱵᱟᱵᱟ ᱟᱵᱚ ᱜᱚᱲᱚ ᱟᱵᱚᱱ ᱢᱟ᱾ ᱟᱨ ᱛᱷᱚᱲᱟ ᱜᱟᱱ ᱟᱹᱰᱤ ᱞᱟᱦᱟ ᱥᱮᱫ ᱤᱧ ᱤᱫᱤᱭᱮᱫ ᱠᱟᱱ ᱛᱟᱵᱚᱱᱟ ᱟᱨᱤᱧ ᱢᱩᱪᱟᱹᱫᱟ᱾ ᱟᱨ ᱵᱤᱥᱮᱥ ᱠᱟᱭᱛᱮ ᱚᱱᱟ ᱫᱚ ᱱᱚᱣᱟ ᱜᱮ, ᱯᱟᱹᱦᱤᱞ ᱠᱚᱨᱤᱱᱛᱷᱤ 6 ᱨᱮᱭᱟᱜ 19-20 ᱨᱮᱦᱚᱸᱭ ᱢᱮᱱᱮᱫ ᱠᱟᱱᱟ, ᱵᱚᱞᱮ, ᱚᱸᱰᱮᱭ ᱢᱮᱱᱮᱫ ᱠᱟᱱᱟ, ᱮᱱᱛᱮᱫ ᱫᱟᱢ ᱛᱮᱯᱮ ᱠᱤᱨᱤᱧ ᱪᱷᱟᱰᱟᱣ ᱟᱠᱟᱱᱟ, ᱫᱟᱢ ᱛᱮᱯᱮ ᱠᱤᱨᱤᱧ ᱪᱷᱟᱰᱟᱣ ᱟᱠᱟᱱᱟ, ᱟᱨ ᱚᱱᱟᱛᱮ ᱟᱯᱮᱭᱟᱜ ᱦᱚᱲᱢᱚ ᱠᱚᱨᱮ ᱤᱥᱚᱨ ᱢᱚᱦᱤᱢᱟᱣᱟᱭ ᱯᱮ, ᱚᱱᱠᱟᱱᱟᱜ ᱠᱟᱛᱷᱟ ᱚᱸᱰᱮᱭ ᱢᱮᱱᱮᱫ ᱠᱟᱱᱟ᱾ ᱤᱥᱚᱨ ᱢᱚᱦᱤᱢᱟᱣᱟᱭ ᱯᱮ, ᱮᱱᱛᱮᱫ ᱫᱟᱢ ᱛᱮᱯᱮ ᱠᱤᱨᱤᱧ ᱪᱷᱟᱰᱟᱣ ᱟᱠᱟᱱᱟ᱾ ᱮᱱᱛᱮᱫ ᱟᱵᱚ ᱫᱟᱢ ᱛᱮᱵᱚᱱ ᱠᱤᱨᱤᱧ ᱪᱷᱟᱰᱟᱣ, ᱮᱱᱛᱮᱫ ᱪᱮᱫᱟᱜ ᱫᱟᱢ ᱛᱮᱵᱚᱱ ᱠᱤᱨᱤᱧ ᱪᱷᱟᱰᱟᱣ ᱟᱠᱟᱱᱟ? ᱵᱟᱭᱵᱮᱞ ᱚᱱᱠᱟᱭ ᱢᱮᱱᱮᱫ ᱠᱟᱱᱟ, ᱚᱸᱰᱮ ᱦᱚᱸ ᱢᱚᱱᱫᱤᱨ ᱵᱤᱥᱚᱭ ᱛᱮ ᱚᱱᱠᱟ ᱜᱮ ᱚᱞ ᱟᱠᱟᱱᱟ᱾ ᱟᱵᱚ ᱫᱚ ᱤᱥᱚᱨ ᱞᱟᱹᱜᱤᱫ ᱵᱚᱱ ᱵᱟᱪᱷᱟᱣ ᱦᱚᱪᱚ ᱟᱠᱟᱱᱟ, ᱤᱥᱚᱨ ᱵᱟᱵᱟ ᱞᱟᱹᱜᱤᱫ ᱵᱚᱱ ᱦᱚᱦᱚ ᱦᱚᱪᱚ ᱟᱠᱟᱱᱟ ᱫᱩᱞᱟᱹᱲᱤᱭᱟᱹ ᱠᱚ᱾ ᱟᱨ ᱱᱚᱣᱟ ᱠᱚ ᱠᱟᱛᱷᱟ ᱛᱮ ᱤᱥᱚᱨ ᱵᱟᱵᱟ ᱟᱵᱚ ᱜᱚᱲᱚ ᱟᱨᱮ ᱵᱷᱚᱨ ᱵᱚᱱ ᱢᱟ᱾ ᱟᱨ ᱵᱤᱥᱮᱥ ᱠᱟᱭᱛᱮ ᱱᱤᱭᱟᱹ ᱜᱮ ᱢᱮᱢᱮᱱ ᱥᱟᱱᱟᱭᱮᱫᱤᱧ ᱠᱟᱱᱟ ᱡᱮ ᱢᱚᱱᱫᱤᱨ ᱚᱠᱟᱴᱟᱜ ᱢᱚᱱᱫᱤᱨ ᱠᱟᱱ, ᱚᱱᱟ ᱢᱚᱱᱫᱤᱨ ᱤᱥᱚᱨ ᱛᱟᱦᱮᱱ ᱢᱚᱱᱫᱤᱨ ᱫᱚ ᱟᱵᱚ ᱠᱟᱱᱟ ᱵᱚᱱ᱾ ᱟᱞᱚ ᱵᱚᱱ ᱵᱟᱹᱲᱤᱡ ᱢᱟ, ᱟᱞᱚ ᱵᱚᱱ ᱠᱟᱛᱣᱟᱨ ᱢᱟ, ᱟᱞᱚ ᱵᱚᱱ ᱰᱷᱤᱞᱤ ᱥᱤᱞᱤ ᱢᱟ᱾ ᱰᱷᱤᱞᱤ ᱥᱤᱞᱤ ᱫᱚ ᱩᱱᱨᱮ ᱦᱩᱭᱩᱜ ᱠᱟᱱᱟ ᱛᱤᱱᱨᱮ ᱟᱵᱚ ᱫᱚ ᱡᱷᱚᱜᱽᱲᱟ ᱵᱟᱲᱟᱜ ᱠᱟᱱᱟ ᱵᱚᱱ, ᱦᱟᱹᱱᱤ ᱵᱚᱱ ᱫᱩᱢᱦᱟᱹᱛᱮᱭᱟ, ᱱᱩᱭ ᱵᱚᱱ ᱫᱩᱢᱦᱟᱹᱛᱮᱭᱟ, ᱦᱟᱱᱟ ᱵᱚᱱ ᱱᱚᱝᱠᱟᱭᱮᱫᱟ, ᱱᱚᱣᱟ ᱵᱚᱱ ᱱᱚᱝᱠᱟᱭᱮᱫᱟ, ᱳ ᱱᱩᱭ ᱱᱚᱝᱠᱟᱭᱮᱫ ᱠᱟᱱ, ᱱᱩᱭ ᱦᱟᱱᱠᱟᱭᱮᱫ ᱠᱟᱱ, ᱩᱱ ᱥᱚᱢᱚᱭ ᱜᱮ ᱰᱷᱤᱞᱤ ᱥᱤᱞᱤᱜ ᱠᱟᱱᱟ ᱫᱩᱞᱟᱹᱲᱤᱭᱟᱹ ᱢᱚᱱᱫᱤᱨ ᱫᱚ᱾ ᱟᱨ ᱛᱤᱱᱨᱮ ᱤᱥᱚᱨᱮᱢ ᱵᱚᱛᱚᱨᱟᱭ ᱠᱟᱱᱟ ᱟᱨ ᱤᱥᱚᱨᱟᱜ ᱠᱟᱛᱷᱟ ᱨᱮᱢ ᱛᱟᱲᱟᱢᱮᱫ ᱠᱟᱱᱟ, ᱛᱚ ᱩᱱ ᱦᱤᱞᱳᱜ ᱫᱚ ᱟᱢ ᱫᱚ ᱤᱥᱚᱨ ᱞᱟᱹᱜᱤᱫ ᱫᱩᱣᱟᱹᱨᱮᱢ ᱡᱷᱤᱡ ᱮᱫ ᱠᱟᱱᱟ᱾ ᱦᱟᱞᱮᱞᱩᱭᱟ᱾ ᱟᱫᱚ ᱱᱚᱣᱟ ᱠᱚ ᱠᱟᱛᱷᱟ ᱛᱮ ᱤᱥᱚᱨ ᱵᱟᱵᱩ ᱥᱟᱱᱟᱢ ᱠᱚ ᱜᱚᱲᱚ ᱟᱨᱮ ᱵᱷᱚᱨ ᱵᱚᱱ ᱢᱟ᱾ ᱢᱟ ᱡᱚᱛᱚ ᱠᱚ, ᱤᱧ ᱥᱮᱫ ᱠᱷᱚᱡ, ᱡᱚᱭ ᱢᱟᱹᱥᱤ᱾